ᱟᱵᱚᱨᱮᱱ ᱢᱟᱨᱟᱝ ᱵᱩᱨᱩ ᱡᱟᱦᱮᱨ ᱟᱭᱳ ᱵᱚᱱ ᱡᱤᱛᱠᱟᱹᱨ ᱠᱚᱣᱟ, ᱟᱵᱚᱣᱟᱜ ᱞᱩᱜᱩ ᱵᱩᱨᱩ, ᱟᱵᱚᱣᱟᱜ ᱢᱟᱨᱟᱝ ᱵᱩᱨᱩ ᱵᱚ ᱡᱤᱛᱠᱟᱹᱨᱟ, ᱟᱵᱚᱣᱟᱜ ᱡᱷᱟᱲᱠᱷᱚᱸᱰ ᱟᱹᱫᱤᱵᱟᱹᱥᱤ ᱠᱚᱣᱟᱜ ᱜᱟᱲ, ᱱᱚᱣᱟ ᱜᱟᱲ ᱵᱚ ᱵᱟᱧᱪᱟᱣᱟ᱾ ᱵᱮᱛᱟᱨᱟ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱱᱩᱠᱩᱣᱟᱜ ᱦᱩᱢᱠᱤ ᱛᱮᱜᱮ ᱦᱚᱲ ᱵᱟᱲᱟ ᱠᱚ ᱫᱷᱩᱢᱠᱤ ᱠᱮᱫᱮᱭᱟ, ᱯᱩᱞᱤᱥ ᱠᱚ ᱫᱷᱩᱢᱠᱤ ᱠᱮᱫ ᱠᱚᱣᱟ, ᱥᱟᱞᱠᱷᱟᱱ ᱢᱩᱨᱢᱩᱭ ᱦᱤᱡᱩᱜ ᱠᱟᱱᱟ, ᱵᱟᱵᱚᱱ ᱦᱚᱭ ᱦᱚᱪᱚᱣᱟ᱾ ᱛᱚ ᱥᱟᱞᱠᱷᱟᱱ ᱢᱩᱨᱢᱩ ᱫᱚ ᱪᱮᱫ ᱟᱯᱮ ᱱᱚᱰᱮ ᱠᱷᱚᱱ ᱞᱟᱜᱟ ᱯᱮ ᱞᱟᱹᱜᱤᱫ, ᱟᱯᱮᱭᱟᱜ ᱡᱚᱢᱤ ᱦᱟᱛᱟᱣ ᱞᱟᱹᱜᱤᱫ, ᱟᱯᱮ ᱮᱢᱮᱞᱮ ᱮᱢᱯᱤ ᱠᱷᱚᱱ ᱞᱟᱜᱟ ᱯᱮ ᱞᱟᱹᱜᱤᱫ? ᱚᱱᱛᱮ ᱫᱚᱠᱚ ᱵᱚᱛᱚᱨᱚᱜᱼᱟ, ᱥᱟᱞᱠᱷᱟᱱ ᱢᱩᱨᱢᱩ ᱫᱚᱠᱚ ᱵᱤᱨᱳᱫᱷᱤᱭᱟ᱾ ᱵᱤᱡᱮᱯᱤ ᱠᱚ ᱫᱷᱚᱢᱠᱤᱭᱮᱫ ᱠᱚᱣᱟ, ᱵᱟᱝ ᱯᱮ ᱮᱥᱴᱤ ᱞᱮᱠᱷᱟᱱ ᱵᱷᱳᱴ ᱵᱟᱞᱮ ᱮᱢᱟ ᱯᱮᱭᱟ᱾ ᱟᱨ ᱟᱵᱚᱨᱮᱱ ᱟᱹᱫᱤᱵᱟᱹᱥᱤ ᱟᱥᱟᱢ ᱨᱮ ᱩᱱ ᱫᱤᱱ ᱠᱷᱚᱱ ᱡᱟᱱᱟᱢ ᱠᱷᱚᱱ ᱮᱥᱴᱤ ᱠᱟᱱᱟ ᱠᱚ, ᱱᱤᱛ ᱦᱚᱸ ᱮᱥᱴᱤ ᱵᱟᱝ ᱠᱚ ᱧᱟᱢ ᱟᱠᱟᱫᱟ᱾ ᱟᱵᱚ ᱚᱱᱟ ᱞᱟᱹᱜᱤᱫ ᱫᱚ ᱵᱟᱵᱚ ᱨᱚᱲ ᱫᱟᱲᱮᱭᱟᱜ ᱠᱟᱱᱟ, ᱟᱵᱚᱨᱮᱱ ᱢᱟᱹᱡᱷᱤ ᱠᱚ ᱵᱟᱠᱚ ᱨᱚᱲ ᱫᱟᱲᱮᱭᱟᱜ ᱠᱟᱱᱟ, ᱟᱵᱚᱨᱮᱱ ᱥᱤᱵᱩ ᱥᱚᱨᱮᱱ ᱵᱟᱭ ᱨᱚᱲ ᱫᱟᱲᱮᱭᱟᱜ ᱠᱟᱱᱟ, ᱦᱮᱢᱚᱱᱛᱚ ᱥᱚᱨᱮᱱ ᱵᱟᱭ ᱨᱚᱲ ᱫᱟᱲᱮᱭᱟᱜ ᱠᱟᱱᱟ᱾ ᱟᱨ ᱱᱩᱠᱩ ᱢᱚᱦᱚᱞ, ᱮᱥᱮᱠᱟ, ᱥᱟᱹᱨᱤ ᱫᱷᱚᱨᱚᱢ ᱨᱮᱱ ᱦᱚᱲ, ᱱᱩᱠᱩ ᱦᱚᱸ ᱵᱟᱠᱚ ᱨᱚᱲ ᱫᱟᱲᱮᱭᱟᱜ ᱠᱟᱱᱟ᱾ ᱥᱟᱞᱠᱷᱟᱱ ᱢᱩᱨᱢᱩ ᱱᱤᱛ ᱮ ᱞᱟᱹᱭ ᱠᱮᱫᱟ, ᱠᱩᱲᱵᱤ ᱫᱚ ᱮᱥᱴᱤ ᱵᱟᱝ ᱠᱚ ᱛᱟᱦᱮᱸ ᱠᱟᱱᱟ, ᱵᱟᱝ ᱵᱚᱱ ᱵᱮᱱᱟᱣ ᱦᱚᱪᱚ ᱠᱚ᱾ ᱵᱚᱲᱡᱳᱲᱟ ᱠᱷᱚᱱ ᱵᱟᱨᱤᱠᱩᱞ ᱱᱚᱰᱮ ᱟᱵᱚ ᱡᱳᱣᱛᱷᱚ ᱵᱟᱦᱤᱱᱤ ᱦᱟᱴᱟᱣ ᱟᱹᱫᱤᱵᱟᱹᱥᱤ ᱵᱟᱧᱪᱟᱣ ᱨᱮᱱᱟᱜ ᱞᱟᱹᱲᱦᱟᱹᱭ ᱵᱚᱱ ᱞᱟᱹᱲᱦᱟᱹᱭ ᱞᱮᱜᱼᱟ᱾ ᱦᱮᱨᱮᱞ ᱠᱟᱱ ᱠᱷᱟᱱ ᱚᱱᱟ ᱵᱤᱨᱳᱫᱷ ᱫᱚᱨᱠᱟᱨ, ᱚᱱᱠᱟᱱᱟᱜ ᱵᱚᱱᱫᱚ ᱫᱚᱨᱠᱟᱨ᱾ ᱡᱟᱦᱟᱸᱭ ᱟᱵᱚᱭ ᱵᱟᱧᱪᱟᱣ ᱵᱚᱱᱟ, ᱩᱱᱤ ᱥᱟᱞᱠᱷᱟᱱ ᱢᱩᱨᱢᱩᱢ ᱞᱟᱜᱟᱭᱮᱭᱟ, ᱢᱟᱱᱮ ᱟᱹᱫᱤᱵᱟᱹᱥᱤᱢ ᱞᱟᱜᱟᱜᱼᱟ᱾ ᱩᱱᱤ ᱥᱟᱞᱠᱷᱟᱱ ᱢᱩᱨᱢᱩ ᱢᱮᱱᱟᱭᱟ, ᱟᱵᱚ ᱫᱚ ᱠᱩᱲᱵᱤ ᱵᱟᱵᱚᱱ ᱵᱮᱱᱟᱣ ᱫᱟᱲᱮᱭᱟᱜᱼᱟ᱾ ᱱᱤᱛ ᱟᱵᱚ ᱵᱚᱱ ᱧᱮᱞ ᱮᱫᱟ, ᱟᱵᱚᱣᱟᱜ ᱵᱷᱟᱥᱟ ᱛᱮ ᱵᱟᱝ ᱵᱚᱱ ᱚᱞ ᱯᱟᱲᱦᱟᱣ ᱠᱟᱱᱛᱮ ᱟᱵᱚᱨᱮᱱ ᱫᱚ ᱤᱝᱞᱤᱥ ᱛᱮ ᱵᱟᱵᱚ ᱵᱷᱟᱥᱚᱱ ᱫᱟᱲᱮᱭᱟᱜᱼᱟ, ᱵᱟᱝᱞᱟ ᱛᱮ ᱵᱟᱵᱚ ᱵᱷᱟᱥᱚᱱ ᱫᱟᱲᱮᱭᱟᱜᱼᱟ᱾ ᱟᱵᱚᱨᱮᱱ ᱫᱚ ᱛᱷᱟᱱᱟ ᱠᱳᱨᱴ ᱮᱢ ᱤᱫᱤ ᱠᱚ ᱠᱷᱟᱱ ᱵᱚᱛᱚᱨ ᱛᱮᱠᱚ ᱩᱯᱩᱡ ᱧᱚᱜᱚᱜᱼᱟ, ᱵᱟᱠᱚ ᱞᱟᱦᱟᱜ ᱞᱟᱹᱜᱤᱫᱚᱜᱼᱟ᱾ ᱚᱱᱠᱟᱜᱮ ᱱᱤᱛ ᱡᱩᱫᱤ ᱡᱟᱹᱛᱤ ᱵᱚᱱ ᱧᱮᱞᱟ, ᱠᱩᱲᱵᱤ ᱠᱚᱠᱚ ᱮᱥᱴᱤ ᱞᱟᱹᱜᱤᱫ, ᱠᱩᱲᱵᱤ ᱠᱚᱫᱚ ᱡᱟᱭᱡᱩᱜᱽ ᱠᱷᱚᱱ ᱮᱥᱴᱤ ᱵᱟᱝ ᱠᱚ ᱛᱟᱦᱮᱸ ᱠᱟᱱᱟ᱾ ᱱᱤᱛ ᱮᱥᱴᱤ ᱞᱟᱹᱜᱤᱫ ᱵᱤᱡᱮᱯᱤ ᱠᱚ ᱫᱷᱚᱢᱠᱤᱭᱮᱫ ᱠᱚᱣᱟ, ᱵᱟᱝ ᱯᱮ ᱮᱥᱴᱤ ᱞᱮᱠᱷᱟᱱ ᱵᱷᱳᱴ ᱵᱟᱞᱮ ᱮᱢᱟ ᱯᱮᱭᱟ᱾ ᱟᱨ ᱟᱵᱚᱨᱮᱱ ᱟᱹᱫᱤᱵᱟᱹᱥᱤ ᱟᱥᱟᱢ ᱨᱮ ᱩᱱ ᱫᱤᱱ ᱠᱷᱚᱱ ᱡᱟᱱᱟᱢ ᱠᱷᱚᱱ ᱮᱥᱴᱤ ᱠᱟᱱᱟ ᱠᱚ, ᱱᱤᱛ ᱦᱚᱸ ᱮᱥᱴᱤ ᱵᱟᱝ ᱠᱚ ᱧᱟᱢ ᱟᱠᱟᱫᱟ᱾ ᱟᱵᱚ ᱚᱱᱟ ᱞᱟᱹᱜᱤᱫ ᱫᱚ ᱵᱟᱵᱚ ᱨᱚᱲ ᱫᱟᱲᱮᱭᱟᱜ ᱠᱟᱱᱟ, ᱟᱵᱚᱨᱮᱱ ᱢᱟᱹᱡᱷᱤ ᱠᱚ ᱵᱟᱠᱚ ᱨᱚᱲ ᱫᱟᱲᱮᱭᱟᱜ ᱠᱟᱱᱟ, ᱟᱵᱚᱨᱮᱱ ᱥᱤᱵᱩ ᱥᱚᱨᱮᱱ ᱵᱟᱭ ᱨᱚᱲ ᱫᱟᱲᱮᱭᱟᱜ ᱠᱟᱱᱟ, ᱦᱮᱢᱚᱱᱛᱚ ᱥᱚᱨᱮᱱ ᱵᱟᱭ ᱨᱚᱲ ᱫᱟᱲᱮᱭᱟᱜ ᱠᱟᱱᱟ᱾ ᱟᱨ ᱱᱩᱠᱩ ᱢᱚᱦᱚᱞ, ᱮᱥᱮᱠᱟ, ᱥᱟᱹᱨᱤ ᱫᱷᱚᱨᱚᱢ ᱨᱮᱱ ᱦᱚᱲ, ᱱᱩᱠᱩ ᱦᱚᱸ ᱵᱟᱠᱚ ᱨᱚᱲ ᱫᱟᱲᱮᱭᱟᱜ ᱠᱟᱱᱟ᱾ ᱚᱱᱛᱮ ᱫᱚᱠᱚ ᱵᱚᱛᱚᱨᱚᱜᱼᱟ᱾ ᱥᱟᱞᱠᱷᱟᱱ ᱢᱩᱨᱢᱩ ᱫᱚᱠᱚ ᱵᱤᱨᱳᱫᱷᱮᱭᱟ᱾ ᱛᱚ ᱥᱟᱞᱠᱷᱟᱱ ᱢᱩᱨᱢᱩ ᱱᱤᱛᱚᱜ ᱞᱟᱹᱭ ᱠᱮᱫᱟ, ᱠᱩᱲᱵᱤ ᱫᱚ ST ᱵᱟᱝ ᱠᱚ ᱛᱟᱦᱮᱸ ᱠᱟᱱᱟ, ᱵᱟᱝ ᱵᱚᱱ ᱵᱮᱱᱟᱣ ᱦᱚᱪᱚ ᱠᱚᱣᱟ᱾ ᱯᱩᱨᱟᱹ ᱫᱤᱞᱞᱤ ᱠᱷᱚᱱᱟᱜ ᱱᱤᱛᱚᱜ ᱯᱟᱸᱪ ᱨᱟᱡᱽ ᱨᱮ ᱱᱚᱣᱟᱭ ᱞᱟᱹᱭᱫᱟ᱾ ᱩᱱᱠᱩ ᱠᱚ ᱞᱟᱹᱭ ᱫᱟᱲᱮᱭᱟᱜ ᱠᱟᱱᱟ? ᱢᱮᱱᱫᱟ ᱠᱚ ᱥᱟᱞᱠᱷᱟᱱ ᱢᱩᱨᱢᱩ ᱵᱤᱨᱳᱫᱷᱤᱭᱟ᱾ ᱵᱤᱨᱳᱫᱷ ᱫᱚ ᱱᱚᱣᱟ ᱫᱚᱨᱠᱟᱨ, ᱡᱟᱦᱟᱸ ᱟᱵᱚᱣᱟᱜ ᱡᱩᱲᱩ ᱠᱚ ᱨᱮᱡ ᱮᱫᱟ ᱩᱱᱠᱩ᱾ ᱥᱟᱞᱠᱷᱟᱱ ᱢᱩᱨᱢᱩ ᱟᱵᱚᱣᱟᱜ ᱡᱩᱲᱩ ᱨᱮᱡ ᱮᱫ ᱵᱚᱱᱟ᱾ ᱛᱚ ᱛᱮᱦᱮᱧ ᱟᱵᱚ ᱡᱟᱦᱟᱸ ᱜᱚᱲ ᱵᱮᱛᱟᱨᱟ ᱦᱩᱭᱩᱜ ᱨᱮᱱᱟᱜ ᱠᱟᱛᱷᱟ ᱛᱟᱦᱮᱸ ᱠᱟᱱᱟ, ᱱᱩᱠᱩᱣᱟᱜ ᱦᱩᱢᱠᱤ ᱛᱮᱜᱮ ᱦᱚᱲ ᱵᱟᱲᱟ ᱠᱚ ᱫᱷᱩᱢᱠᱤ ᱠᱮᱫᱮᱭᱟ, ᱯᱩᱞᱤᱥ ᱠᱚ ᱫᱷᱩᱢᱠᱤ ᱠᱮᱫ ᱠᱚᱣᱟ, ᱥᱟᱞᱠᱷᱟᱱ ᱢᱩᱨᱢᱩᱭ ᱦᱤᱡᱩᱜ ᱠᱟᱱᱟ, ᱵᱟᱵᱚᱱ ᱦᱚᱭ ᱦᱚᱪᱚᱣᱟ᱾ ᱛᱚ ᱥᱟᱞᱠᱷᱟᱱ ᱢᱩᱨᱢᱩ ᱫᱚ ᱪᱮᱫ ᱟᱯᱮ ᱱᱚᱰᱮ ᱠᱷᱚᱱ ᱞᱟᱜᱟ ᱯᱮ ᱞᱟᱹᱜᱤᱫ, ᱟᱯᱮᱭᱟᱜ ᱡᱚᱢᱤ ᱦᱟᱛᱟᱣ ᱞᱟᱹᱜᱤᱫ, ᱟᱯᱮ MLA MP ᱠᱷᱚᱱ ᱞᱟᱜᱟ ᱯᱮ ᱞᱟᱹᱜᱤᱫ? ᱩᱱᱤ ᱢᱮᱱᱫᱟ ᱱᱚᱣᱟ ᱠᱚᱨᱮ ᱵᱟᱝᱜᱟᱞ ᱨᱮ ᱡᱚᱠᱷᱚᱱ ᱟᱵᱚ ᱢᱟᱭᱟᱵᱚᱛᱤ ᱧᱩᱛᱩᱢ ᱛᱮ ᱯᱩᱨᱟᱹ ᱱᱚᱣᱟ ᱯᱩᱨᱩᱞᱤᱭᱟᱹ, ᱵᱟᱸᱠᱩᱲᱟ, ᱢᱮᱫᱤᱱᱟᱯᱩᱨ ᱡᱚᱝᱜᱚᱞ ᱢᱚᱦᱚᱞ ᱨᱮ ᱡᱚᱠᱷᱚᱱ ᱠᱚ ᱱᱟᱦᱟᱪᱟᱨ ᱞᱮᱫ ᱵᱚᱱᱟ, ᱩᱱ ᱡᱚᱠᱷᱚᱱ ᱱᱩᱭ ᱥᱟᱞᱠᱷᱟᱱ ᱢᱩᱨᱢᱩ ᱟᱹᱭᱩᱨ ᱛᱮ ᱵᱚᱲᱡᱚᱲᱟ ᱠᱷᱚᱱ ᱵᱟᱨᱤᱠᱩᱞ ᱱᱚᱰᱮ ᱟᱵᱚ ᱡᱳᱣᱛᱷᱚ ᱵᱟᱦᱤᱱᱤ ᱦᱟᱴᱟᱣ ᱟᱹᱫᱤᱵᱟᱹᱥᱤ ᱵᱟᱧᱪᱟᱣ ᱨᱮᱱᱟᱜ ᱞᱟᱹᱲᱦᱟᱹᱭ ᱵᱚᱱ ᱞᱟᱹᱲᱦᱟᱹᱭ ᱞᱮᱜᱼᱟ᱾ ᱟᱵᱚᱨᱮᱱ ᱢᱚᱦᱤᱞᱟ ᱠᱚ, ᱜᱤᱫᱽᱨᱟᱹ ᱠᱚ ᱱᱩᱭ ᱥᱟᱞᱠᱷᱟᱱ ᱢᱩᱨᱢᱩ ᱟᱹᱭᱩᱨ ᱛᱮᱵᱚᱱ ᱵᱟᱧᱪᱟᱣ ᱞᱮᱱᱟ᱾ ᱚᱱᱠᱟᱜᱮ ᱦᱟᱱᱟ ᱞᱟᱞᱯᱩᱨ ᱠᱷᱚᱱ ᱢᱟᱱᱵᱟᱡᱟᱨ, ᱚᱱᱠᱟᱜᱮ ᱜᱚᱴᱟ ᱚᱡᱳᱫᱽᱫᱷᱟ᱾ ᱛᱚ ᱱᱩᱭ ᱥᱟᱞᱠᱷᱟᱱ ᱢᱩᱨᱢᱩ ᱟᱹᱭᱩᱨ ᱛᱮ ᱩᱱ ᱡᱚᱠᱷᱟᱡ ᱱᱩᱠᱩ ᱡᱩᱣᱟᱹᱱ ᱢᱚᱦᱚᱞ, ᱱᱩᱠᱩ ᱡᱚᱱᱚᱥᱟᱫᱷᱟᱨᱚᱱ ᱠᱚᱢᱤᱴᱤ ᱜᱚᱴᱟ ᱜᱮ ᱫᱟᱨᱮ ᱠᱚ ᱵᱷᱤᱸᱫᱟᱹᱲ ᱵᱟᱲᱟ ᱠᱮᱫᱟ᱾ ᱟᱨ ᱱᱩᱭ ᱟᱵᱚᱨᱮᱱ ᱱᱤᱛᱭᱟᱱᱚᱱᱫᱚ ᱦᱮᱢᱵᱨᱚᱢ, ᱨᱚᱵᱤᱱ ᱴᱩᱰᱩ, ᱡᱮᱛᱮ ᱫᱤᱞᱞᱤ ᱠᱚ ᱫᱟᱹᱲ ᱠᱮᱫᱟ, ᱛᱤᱸᱜᱩ ᱞᱮᱱᱟ ᱠᱚ, ᱪᱤᱞᱤ ᱵᱟᱝ ᱠᱚ ᱛᱤᱸᱜᱩ ᱫᱟᱲᱮ ᱠᱟᱣᱫᱟ᱾ ᱦᱮᱨᱮᱞ ᱠᱟᱱ ᱠᱷᱟᱱ ᱚᱱᱟ ᱵᱤᱨᱳᱫᱷ ᱫᱚᱨᱠᱟᱨ, ᱚᱱᱠᱟᱱᱟᱜ ᱵᱚᱱᱫᱚᱭ ᱫᱚᱨᱠᱟᱨ᱾ ᱡᱟᱦᱟᱸᱭ ᱟᱵᱚᱭ ᱵᱟᱧᱪᱟᱣ ᱵᱚᱱᱟ, ᱩᱱᱤ ᱥᱟᱞᱠᱷᱟᱱ ᱢᱩᱨᱢᱩᱢ ᱞᱟᱜᱟᱭᱮᱭᱟ, ᱢᱟᱱᱮ ᱟᱹᱫᱤᱵᱟᱹᱥᱤᱢ ᱞᱟᱜᱟᱜᱼᱟ, ᱟᱹᱫᱤᱵᱟᱹᱥᱤᱢ ᱜᱩᱡᱩᱜᱼᱟ᱾ ᱚᱱᱟᱛᱮ ᱤᱧ ᱱᱚᱣᱟ ᱜᱤᱧ ᱢᱮᱛᱟ ᱯᱮᱭᱟ, ᱥᱟᱞᱠᱷᱟᱱ ᱢᱩᱨᱢᱩ ᱫᱚ ᱟᱵᱚᱣᱟᱜ ᱨᱮᱦᱮᱫ ᱱᱚᱰᱮ ᱩᱨᱤᱡ ᱞᱟᱹᱜᱤᱫ ᱢᱮᱱᱟᱭᱟ, ᱟᱹᱫᱤᱵᱟᱹᱥᱤ ᱵᱟᱧᱪᱟᱣ ᱞᱟᱹᱜᱤᱫ ᱜᱚᱲᱚ ᱟᱵᱚᱱ ᱠᱟᱱᱟ᱾ ᱱᱤᱛ ᱟᱹᱫᱤᱵᱟᱹᱥᱤ ᱠᱚ ᱚᱱᱟᱛᱮ ᱫᱮᱞᱟ ᱪᱮᱸᱜᱷᱟᱜ ᱯᱮ᱾ ᱥᱟᱞᱠᱷᱟᱱ ᱢᱩᱨᱢᱩ ᱡᱟᱦᱟᱸᱭ ᱵᱷᱟᱨᱚᱛ ᱫᱚ ᱵᱟᱝ ᱦᱚᱲ, ᱱᱚᱣᱟ ᱫᱷᱟᱹᱨᱛᱤ ᱨᱮᱱ ᱦᱚᱲ ᱠᱚ ᱵᱚᱛᱚᱨᱟᱭᱟ᱾ ᱡᱟᱦᱟᱸᱭ BJP ᱩᱱᱤ ᱥᱚᱢᱚᱭ ᱵᱟᱭ ᱴᱚᱠᱠᱚᱨ ᱫᱟᱲᱮᱭᱟᱜ ᱠᱟᱱᱟ ᱯᱨᱚᱫᱷᱟᱱ ᱢᱚᱱᱛᱨᱤ, ᱨᱟᱥᱴᱨᱚᱯᱚᱛᱤ, ᱡᱟᱦᱟᱸᱭ ᱵᱤᱨᱳᱫᱷᱤ ᱫᱚᱞ ᱨᱮᱱ ᱪᱤᱞᱤ ᱵᱟᱠᱚ ᱴᱚᱠᱠᱚᱨ ᱫᱟᱲᱮᱭᱟᱜ ᱠᱟᱱᱟ, ᱩᱱᱤ ᱫᱚ ᱢᱟᱢᱩᱞᱤ ᱤᱱᱥᱟᱱ ᱥᱟᱞᱠᱷᱟᱱ ᱢᱩᱨᱢᱩ ᱫᱚ ᱵᱟᱝ ᱠᱟᱱᱟᱭ᱾ ᱵᱤᱫᱮᱥ ᱨᱮᱠᱚ ᱪᱚᱨᱪᱟᱭᱟ, ᱱᱩᱭ ᱥᱟᱞᱠᱷᱟᱱ ᱢᱩᱨᱢᱩ ᱡᱩᱫᱤ ᱟᱵᱚᱣᱟᱜ ᱥᱚᱢᱟᱡᱽ ᱨᱮ ᱛᱟᱦᱮᱸ ᱠᱚᱜᱼᱟ, ᱛᱟᱦᱞᱮ ᱟᱹᱰᱤ ᱯᱷᱟᱭᱫᱟ ᱵᱚ ᱧᱟᱢ ᱠᱮᱭᱟ᱾ ᱠᱩᱲᱵᱤ ᱠᱚ ᱢᱮᱱᱫᱟ ᱨᱮ ᱱᱩᱭ ᱥᱟᱞᱠᱷᱟᱱ ᱢᱩᱨᱢᱩ ᱢᱮᱱᱟᱭᱟ, ᱟᱵᱚ ᱫᱚ ᱠᱩᱲᱵᱤ ᱵᱟᱵᱚᱱ ᱵᱮᱱᱟᱣ ᱫᱟᱲᱮᱭᱟᱜᱼᱟ᱾ ᱥᱟᱞᱠᱷᱟᱱ ᱢᱩᱨᱢᱩ ᱜᱮ ᱢᱩᱥᱠᱤᱞ ᱟᱠᱟᱱᱟ᱾ ᱛᱚ ᱚᱱᱟ ᱦᱚᱛᱮ ᱛᱮ ᱡᱮᱛᱮ ᱵᱚᱛᱚᱨ ᱡᱚᱝ ᱠᱟᱱᱟ ᱠᱚ, ᱟᱨ ᱟᱹᱫᱤᱵᱟᱹᱥᱤ ᱜᱟᱫᱫᱟᱨ ᱠᱟᱹᱴᱤᱡ ᱩᱱᱠᱩ ᱴᱷᱮᱱ ᱠᱷᱚᱱ ᱜᱷᱩᱥ ᱡᱚᱢ ᱠᱟᱛᱮ ᱥᱟᱞᱠᱷᱟᱱ ᱢᱩᱨᱢᱩ ᱵᱤᱨᱳᱫᱷ ᱠᱚ ᱪᱷᱩᱴᱟᱹᱣ ᱟᱠᱟᱱᱟ᱾ ᱚᱱᱟ ᱛᱮᱫᱚ ᱟᱵᱚᱣᱟᱜ ᱦᱚᱴᱚᱜ ᱨᱮᱜᱮ ᱟᱵᱚ ᱫᱚ ᱱᱚᱣᱟ ᱪᱷᱩᱨᱤ ᱵᱚ ᱞᱟᱜᱟᱣ ᱡᱚᱱᱟᱜ ᱠᱟᱱᱟ᱾ ᱛᱚ ᱱᱩᱠᱩ ᱫᱚ ᱟᱵᱚᱨᱮᱱ ᱢᱤᱨᱡᱟᱯᱷᱚᱨ ᱠᱟᱱᱟ ᱠᱚ᱾ ᱟᱵᱚᱣᱟᱜ ᱫᱤᱥᱚᱢ ᱢᱤᱫ ᱫᱤᱱ ᱤᱝᱨᱮᱡᱽ ᱠᱚ ᱪᱮᱫ ᱞᱮᱠᱟ ᱢᱤᱨᱡᱟᱯᱷᱚᱨᱟᱜ ᱠᱷᱟᱹᱛᱤᱨ ᱛᱮ ᱥᱤᱨᱟᱡᱩᱫᱽᱫᱳᱞᱟ ᱵᱷᱟᱜᱟᱣ ᱠᱟᱛᱮ 200 ᱥᱟᱞ ᱠᱚ ᱨᱟᱡᱽ ᱞᱮᱜᱼᱟ᱾ ᱛᱮᱦᱮᱧ ᱡᱩᱫᱤ ᱥᱟᱞᱠᱷᱟᱱ ᱢᱩᱨᱢᱩ ᱵᱟᱵᱚᱱ ᱜᱚᱲᱚᱣᱟᱭᱟ, ᱟᱵᱚᱨᱮᱱ ᱥᱤᱫᱩ ᱢᱩᱨᱢᱩ ᱜᱚᱡ ᱠᱟᱛᱮ ᱪᱮᱫ ᱞᱮᱠᱟ ᱤᱝᱨᱮᱡᱽ ᱱᱚᱰᱮ ᱠᱚ ᱨᱟᱡᱽ ᱞᱮᱜᱼᱟ, ᱟᱨᱦᱚᱸ ᱟᱵᱚ ᱟᱹᱫᱤᱵᱟᱹᱥᱤ 200 ᱥᱟᱞ ᱵᱚᱱ ᱛᱟᱭᱚᱢᱚᱜᱼᱟ᱾ ᱚᱱᱟᱛᱮ ᱤᱧ ᱢᱮᱱᱫᱟᱹᱧ, ᱟᱫᱚ ᱵᱟᱝ, ᱥᱚᱢᱚᱭ ᱦᱮᱡ ᱟᱠᱟᱱᱟ᱾ ᱟᱹᱫᱤᱵᱟᱹᱥᱤ ᱫᱮᱞᱟ ᱵᱚᱱ ᱡᱩᱢᱤᱫᱚᱜᱼᱟ, ᱥᱟᱞᱠᱷᱟᱱ ᱢᱩᱨᱢᱩ ᱵᱚᱱ ᱜᱚᱲᱚᱣᱟᱭᱟ, ᱱᱩᱭᱟᱜ ᱟᱹᱭᱩᱨ ᱛᱮ ᱥᱟᱱᱛᱟᱲᱤ ᱯᱟᱹᱨᱥᱤ ᱵᱚ ᱡᱤᱛᱠᱟᱹᱨ ᱠᱮᱜᱼᱟ, ᱥᱤᱫᱩ ᱠᱟᱹᱱᱦᱩ ᱢᱩᱨᱢᱩᱣᱟᱜ ᱰᱟᱠ ᱴᱤᱠᱤᱴ ᱵᱚ ᱡᱤᱛᱠᱟᱹᱨ ᱠᱮᱜᱼᱟ, ᱚᱞ ᱤᱱᱰᱤᱭᱟ ᱥᱟᱱᱛᱟᱲᱤ ᱮᱰᱩᱠᱮᱥᱚᱱ ᱠᱟᱣᱩᱱᱥᱤᱞ ᱮ ᱵᱤᱨᱤᱫ ᱠᱮᱫᱟ᱾ ᱱᱤᱛ ᱟᱵᱚᱣᱟᱜ ᱥᱟᱨᱱᱟ ᱫᱷᱚᱨᱚᱢ ᱵᱚ ᱡᱤᱛᱠᱟᱹᱨᱟ, ᱟᱵᱚᱨᱮᱱ ᱢᱟᱨᱟᱝ ᱵᱩᱨᱩ ᱡᱟᱦᱮᱨ ᱟᱭᱳ ᱵᱚᱱ ᱡᱤᱛᱠᱟᱹᱨ ᱠᱚᱣᱟ, ᱟᱵᱚᱣᱟᱜ ᱞᱩᱜᱩ ᱵᱩᱨᱩ, ᱟᱵᱚᱣᱟᱜ ᱢᱟᱨᱟᱝ ᱵᱩᱨᱩ ᱵᱚ ᱡᱤᱛᱠᱟᱹᱨᱟ, ᱟᱵᱚᱣᱟᱜ ᱡᱷᱟᱲᱠᱷᱚᱸᱰ ᱟᱹᱫᱤᱵᱟᱹᱥᱤ ᱠᱚᱣᱟᱜ ᱜᱟᱲ, ᱱᱚᱣᱟ ᱜᱟᱲ ᱵᱚ ᱵᱟᱧᱪᱟᱣᱟ, ᱯᱩᱨᱟᱹ ᱫᱷᱟᱹᱨᱛᱤ ᱨᱮᱱ ᱟᱹᱫᱤᱵᱟᱹᱥᱤ ᱵᱚ ᱢᱤᱫᱚᱜᱼᱟ᱾ ᱱᱩᱭ ᱥᱟᱞᱠᱷᱟᱱ ᱢᱩᱨᱢᱩᱣᱟᱜ ᱫᱚ ᱱᱚᱣᱟ ᱠᱟᱱᱟ ᱠᱩᱠᱢᱩ᱾ ᱚᱱᱟ ᱞᱟᱹᱜᱤᱫ ᱛᱮ ᱤᱧ ᱟᱯᱮ ᱴᱷᱮᱱ ᱱᱤᱱᱟᱹᱜ ᱜᱤᱧ ᱢᱮᱱᱟ, ᱫᱮᱞᱟ ᱵᱚᱱ ᱱᱩᱭ ᱥᱟᱞᱠᱷᱟᱱ ᱢᱩᱨᱢᱩ ᱞᱮᱠᱟᱱ ᱢᱤᱫᱴᱟᱝ ᱤᱱᱥᱟᱱ, ᱱᱩᱭ ᱞᱮᱠᱟᱱ ᱪᱟᱸᱫᱚ ᱵᱚᱸᱜᱟ ᱛᱮᱦᱮᱧ ᱟᱵᱚ ᱵᱚᱱ ᱧᱟᱢ ᱟᱠᱟᱫᱮᱭᱟ, ᱟᱨ ᱟᱯᱮ ᱱᱚᱰᱮ ᱫᱟᱣ ᱯᱮ ᱮᱢ ᱟᱠᱟᱫᱼᱟ, ᱛᱚ ᱟᱹᱰᱤ ᱥᱳᱵᱷᱟᱜᱚ ᱨᱮᱱᱟᱜ ᱠᱟᱛᱷᱟ ᱠᱟᱱᱟ᱾ ᱫᱮᱞᱟ ᱵᱚᱱ, ᱱᱤᱭᱟᱹ ᱯᱚᱥᱪᱤᱢ ᱢᱮᱫᱽᱱᱟᱯᱩᱨ ᱫᱚ ᱵᱤᱨ ᱢᱟᱹᱴᱤ ᱠᱟᱱᱟ, ᱱᱚᱰᱮ ᱠᱷᱚᱱ ᱜᱮ ᱢᱤᱫ ᱫᱤᱱ ᱛᱟᱹᱨᱩᱵ ᱞᱮᱠᱟ ᱫᱮᱞᱟ ᱵᱚᱱ ᱟᱵᱚ ᱦᱚᱸ ᱟᱨᱦᱚᱸ ᱪᱮᱫ ᱞᱮᱠᱟ ᱥᱟᱱᱛᱟᱲᱤ ᱵᱷᱟᱥᱟ ᱵᱚᱱ ᱡᱤᱛᱠᱟᱹᱨ ᱠᱮᱜᱼᱟ, ᱱᱤᱛ ᱟᱵᱚᱣᱟᱜ ᱥᱟᱨᱱᱟ ᱫᱷᱚᱨᱚᱢ ᱟᱨ ᱟᱵᱚᱣᱟᱜ ᱱᱚᱣᱟ ᱡᱷᱟᱲᱠᱷᱚᱸᱰ, ᱱᱚᱣᱟ ᱡᱷᱟᱲᱠᱷᱚᱸᱰ ᱦᱚᱸᱵᱚ ᱡᱤᱛᱠᱟᱹᱨ ᱜᱮᱭᱟ᱾ ᱱᱚᱣᱟ ᱡᱷᱟᱲᱠᱷᱚᱸᱰ ᱨᱮᱱᱟᱜ ᱠᱟᱱ ᱜᱮᱭᱟ ᱱᱚᱣᱟ ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ᱾ ᱱᱤᱭᱟᱹ ᱫᱚ ᱪᱷᱳᱴᱱᱟᱜᱽᱯᱩᱨ ᱢᱟᱞᱵᱷᱩᱢᱤ ᱨᱮ ᱛᱟᱦᱮᱸ ᱠᱟᱱᱟ᱾ ᱟᱨ ᱱᱩᱭ ᱜᱟᱫᱫᱟᱨ ᱥᱤᱵᱩ ᱥᱚᱨᱮᱱ, ᱱᱩᱭ ᱢᱤᱫ ᱫᱤᱱᱮ ᱢᱮᱱ ᱞᱮᱫᱟ, "ᱤᱧ ᱡᱩᱫᱤ ᱢᱩᱠᱷᱭᱚᱢᱚᱱᱛᱨᱤᱧ ᱵᱮᱱᱟᱜᱼᱟ, ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ ᱡᱷᱟᱲᱠᱷᱚᱸᱰ ᱨᱤᱧ ᱢᱮᱥᱟᱭᱟ᱾" ᱢᱮᱱᱠᱷᱟᱱ ᱱᱩᱭ ᱜᱟᱫᱫᱟᱨ ᱵᱟᱯ ᱵᱮᱴᱟ ᱥᱤᱵᱩ ᱥᱚᱨᱮᱱ, ᱦᱮᱢᱚᱱᱛᱚ ᱥᱚᱨᱮᱱ ᱢᱤᱫ ᱫᱤᱱ ᱟᱜᱼᱥᱟᱨ ᱠᱟᱹᱯᱤ ᱛᱮᱵᱚᱱ ᱜᱚᱲᱚ ᱟᱫᱮ ᱛᱟᱦᱮᱸ ᱠᱟᱱᱟ᱾ ᱜᱚᱫᱤᱭ ᱫᱩᱲᱩᱵ ᱮᱱᱟ, ᱟᱭᱟᱜ ᱵᱷᱚᱵᱤᱥᱥᱚᱛ ᱮ ᱧᱮᱞ ᱮᱫᱟ, ᱟᱵᱚ ᱞᱟᱹᱜᱤᱫ ᱛᱮᱦᱮᱧ ᱮ ᱨᱚᱲ ᱮᱫᱟ᱾ ᱟᱨ ᱩᱱᱠᱤᱱ ᱨᱮᱱ ᱠᱤᱪᱷᱩ ᱪᱟᱢᱪᱟ ᱡᱷᱟᱱᱰᱟ ᱞᱟᱜᱟᱣ ᱠᱟᱛᱮ ᱠᱚ ᱫᱟᱬᱟ ᱵᱟᱲᱟᱭ ᱠᱟᱱᱟ᱾ ᱦᱤᱢᱢᱚᱛ ᱛᱟᱦᱮᱸ ᱞᱮᱱᱠᱷᱟᱱ ᱛᱮᱦᱮᱧ ᱛᱚ ᱜᱚᱫᱤ ᱠᱤᱱ ᱧᱟᱢ ᱠᱮᱫᱟ᱾ ᱟᱵᱚ ᱞᱟᱹᱜᱤᱫ ᱠᱤᱱ ᱫᱟᱭᱟ ᱠᱚᱣᱟ᱾ ᱟᱵᱚ ᱫᱚ ᱡᱷᱟᱲᱠᱷᱚᱸᱰ ᱨᱮᱱ ᱦᱚᱲ ᱠᱟᱱᱟ ᱵᱚᱱ᱾ ᱚᱸᱰᱮᱱᱟᱜ ᱵᱷᱟᱥᱟ ᱥᱚᱝᱥᱠᱨᱤᱛᱤ, ᱚᱸᱰᱮ ᱞᱮᱠᱟᱜᱮ ᱱᱚᱣᱟ ᱦᱟᱥᱟ, ᱢᱟᱱᱮ ᱚᱸᱰᱮ ᱢᱟᱞᱵᱷᱩᱢᱤ, ᱠᱳᱞᱠᱟᱛᱟ ᱨᱮᱱᱟᱜ ᱥᱚᱢᱚᱛᱚᱞ ᱵᱷᱩᱢᱤ ᱥᱚᱸᱜᱮ ᱫᱚ ᱟᱵᱚ ᱫᱚ ᱵᱟᱵᱚ ᱫᱟᱲᱮᱭᱟᱜᱼᱟ᱾ ᱩᱱᱠᱩ ᱞᱮᱠᱟᱱ ᱨᱮᱭᱟᱲ ᱨᱮᱭᱟᱲ ᱟᱨ ᱪᱤᱠᱟᱹᱲ ᱪᱤᱠᱟᱹᱲ ᱨᱚᱲ, ᱮᱥᱮᱞ ᱮᱥᱮᱞ ᱦᱚᱲ, ᱩᱱᱠᱩ ᱞᱮᱠᱟᱱ ᱟᱵᱚ ᱫᱚ ᱵᱟᱝ ᱠᱟᱱᱟ ᱵᱚ᱾ ᱟᱵᱚ ᱫᱚ ᱯᱩᱨᱟᱹ ᱡᱷᱟᱲᱠᱷᱚᱸᱰᱤ ᱠᱟᱱᱟ ᱵᱚ᱾ ᱟᱵᱚ ᱫᱚ ᱡᱷᱟᱲᱠᱷᱚᱸᱰ ᱥᱟᱛᱮ ᱜᱮ ᱢᱮᱥᱟᱜ ᱫᱚᱨᱠᱟᱨ᱾ ᱥᱟᱞᱠᱷᱟᱱ ᱢᱩᱨᱢᱩᱭ ᱢᱮᱱ ᱮᱫᱟ, ᱤᱧ ᱡᱩᱫᱤ ᱡᱷᱟᱲᱠᱷᱚᱸᱰ ᱨᱮᱱ ᱢᱩᱠᱠᱷᱚᱢᱚᱱᱛᱨᱤᱧ ᱵᱮᱱᱟᱜᱼᱟ, ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ, ᱯᱩᱨᱟᱹ ᱡᱷᱟᱲᱠᱷᱚᱸᱰ ᱨᱤᱧ ᱢᱮᱥᱟ ᱜᱚᱫ ᱠᱟᱜᱼᱟ᱾ ᱟᱨ ᱫᱮᱞᱟ, ᱤᱧᱤᱧ ᱢᱮᱱᱟ, ᱟᱵᱚ ᱦᱚᱸ ᱡᱷᱟᱲᱠᱷᱚᱸᱰ ᱫᱤᱥᱚᱢ ᱨᱮᱱ ᱟᱹᱫᱤᱵᱟᱹᱥᱤ ᱠᱟᱱᱟ ᱵᱚ, ᱱᱩᱭ ᱥᱟᱞᱠᱷᱟᱱ ᱢᱩᱨᱢᱩ ᱵᱚᱱ ᱜᱚᱲᱚᱣᱟᱭᱟ, ᱟᱵᱚᱨᱮᱱ ᱵᱤᱨ ᱵᱟᱱᱴᱟ ᱠᱚᱣᱟᱜ ᱠᱩᱠᱢᱩ ᱵᱚᱱ ᱥᱟᱹᱨᱤᱭᱟ, ᱟᱨ ᱛᱮᱦᱮᱧ ᱟᱵᱚᱣᱟᱜ ᱥᱟᱨᱱᱟ ᱫᱷᱚᱨᱚᱢ ᱵᱚᱱ ᱡᱤᱛᱠᱟᱹᱨᱟ, ᱡᱷᱟᱲᱠᱷᱚᱸᱰ ᱵᱚᱱ ᱠᱮᱴᱮᱡᱟ᱾ ᱟᱨ ᱥᱟᱞᱠᱷᱟᱱ ᱢᱩᱨᱢᱩ ᱢᱮᱱᱮᱜᱼᱟ, ᱱᱤᱛ ᱟᱯᱮ ᱡᱮᱛᱮ ᱫᱚᱨᱠᱟᱨ ᱦᱩᱭᱩᱜ ᱠᱷᱟᱱ ᱡᱷᱟᱲᱠᱷᱚᱸᱰ ᱤᱧ ᱤᱫᱤ ᱯᱮᱭᱟ, ᱡᱮᱛᱮ ᱵᱮᱨᱮᱫ ᱠᱟᱛᱮ ᱱᱤᱛ ᱟᱵᱚ ᱚᱱᱟ ᱡᱷᱟᱲᱠᱷᱚᱸᱰ ᱵᱚᱱ ᱥᱚᱠᱛᱚᱭᱟ ᱟᱨ ᱫᱷᱟᱹᱨᱛᱤ ᱨᱮ ᱟᱹᱫᱤᱵᱟᱹᱥᱤ ᱵᱚ ᱵᱟᱧᱪᱟᱣ ᱠᱚᱣᱟ᱾ ᱛᱚ ᱱᱩᱭ ᱦᱩᱭᱩᱜ ᱠᱟᱱᱟ ᱫᱤᱞᱫᱟᱨᱤ᱾ ᱜᱚᱫᱤ ᱧᱟᱢ ᱞᱮᱠᱷᱟᱱ ᱟᱨᱦᱚᱸ ᱪᱮᱫ ᱪᱤᱠᱟᱹᱭᱟ? ᱱᱤᱛ ᱚᱸᱰᱮ ᱟᱹᱣᱨᱤ ᱫᱩᱲᱩᱵ ᱨᱮᱜᱮ ᱱᱚᱝᱠᱟ ᱫᱟᱯᱚᱴ ᱛᱟᱭ, ᱟᱨ ᱧᱟᱢ ᱞᱮᱠᱷᱟᱱ ᱮᱠᱫᱚᱢ ᱟᱵᱚ ᱡᱟᱛᱮ ᱮᱠᱫᱚᱢ ᱱᱚᱝᱠᱟ ᱠᱮᱴᱮᱡ, ᱢᱟᱱᱮ ᱚᱸᱰᱮ ᱠᱷᱚᱱ ᱨᱚᱲᱟ, ᱫᱤᱞᱞᱤ ᱦᱤᱞᱟᱹᱜᱼᱟ᱾ ᱚᱱᱟ ᱦᱚᱛᱮᱡ ᱛᱮ ᱥᱟᱞᱠᱷᱟᱱ ᱢᱩᱨᱢᱩ ᱱᱤᱛ ᱟᱵᱚ ᱫᱮᱞᱟ ᱵᱚᱱ ᱜᱚᱲᱚᱣᱟᱭᱟ᱾ ᱚᱱᱟᱛᱮ ᱤᱧ ᱱᱤᱛ ᱤᱧ ᱢᱮᱱᱟ, ᱥᱟᱞᱠᱷᱟᱱ ᱢᱩᱨᱢᱩ ᱡᱤᱛᱠᱟᱹᱨ! ᱡᱤᱛᱠᱟᱹᱨ! ᱥᱟᱞᱠᱷᱟᱱ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱥᱟᱞᱠᱷᱟᱱ ᱢᱩᱨᱢᱩ, ᱟᱢᱟᱜ ᱠᱟᱹᱢᱤ ᱦᱚᱨᱟ ᱥᱟᱨ ᱟᱞᱮ, ᱥᱟᱹᱜᱩᱱ ᱟᱞᱮ᱾ ᱥᱟᱨ ᱟᱞᱮ, ᱥᱟᱹᱜᱩᱱ ᱟᱞᱮ᱾ ᱱᱚᱣᱟ ᱥᱟᱞᱠᱷᱟᱱ ᱢᱩᱨᱢᱩ, ᱟᱢᱟᱜ ᱠᱟᱹᱢᱤ ᱦᱚᱨᱟ ᱟᱞᱮ ᱜᱚᱲᱚ ᱟᱞᱮ, ᱜᱚᱲᱚ ᱟᱞᱮ᱾ ᱜᱚᱲᱚ ᱟᱞᱮ, ᱜᱚᱲᱚ ᱟᱞᱮ᱾ ᱢᱟ ᱥᱟᱱᱟᱢ ᱠᱚ ᱫᱚᱥᱟᱨ ᱛᱮ ᱡᱚᱦᱟᱨ᱾ ᱟᱨ ᱱᱩᱭ ᱡᱤᱣᱮᱫ ᱵᱚᱸᱜᱟ ᱥᱟᱞᱠᱷᱟᱱ ᱢᱩᱨᱢᱩ, ᱱᱩᱭ ᱜᱮ ᱟᱵᱚ ᱡᱤᱛᱠᱟᱹᱨ ᱟᱠᱟᱫ ᱵᱚᱱᱟ᱾ ᱫᱚᱥᱟᱨ ᱪᱤᱞᱤ ᱦᱚᱸ ᱵᱟᱠᱚ ᱡᱤᱛᱠᱟᱹᱨ ᱟᱠᱟᱫ ᱵᱚᱱᱟ ᱟᱨ ᱛᱤᱥ ᱦᱚᱸ ᱵᱟᱠᱚ ᱫᱟᱲᱮᱭᱟᱜᱼᱟ᱾ ᱚᱱᱟᱛᱮ ᱤᱧ ᱥᱟᱱᱟᱢ ᱠᱚ ᱢᱟ ᱫᱚᱥᱟᱨ ᱛᱮ ᱡᱚᱦᱟᱨ ᱵᱟᱲᱟ ᱦᱚᱪᱚ ᱠᱟᱛᱮ ᱟᱨ ᱟᱵᱚᱨᱮᱱ ᱜᱚᱢᱠᱮ ᱫᱮᱞᱟ ᱵᱚᱱ ᱜᱚᱲᱚᱣᱟᱭᱟ, ᱱᱤᱭᱟᱹ ᱯᱟᱹᱛᱭᱟᱹᱣ ᱫᱚᱦᱚ ᱠᱟᱛᱮ ᱤᱧ ᱱᱤᱭᱟᱹ ᱠᱟᱛᱷᱟᱧ ᱢᱩᱪᱟᱹᱫ ᱮᱫᱟ᱾ ᱱᱤᱛ ᱟᱵᱚᱨᱮᱱ ᱜᱚᱢᱠᱮ ᱟᱯᱮ ᱴᱷᱮᱱ ᱫᱟᱢᱟᱜ ᱠᱟᱛᱷᱟᱭ ᱫᱚᱦᱚᱭᱟ, ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱢᱟ ᱥᱟᱱᱟᱢ ᱠᱚ ᱫᱚᱥᱟᱨ ᱛᱮ ᱟᱹᱰᱤ ᱟᱹᱰᱤ ᱥᱟᱨᱦᱟᱣ ᱟᱨ ᱡᱚᱦᱟᱨ᱾